ᱟᱵᱚ ᱱᱚᱣᱟ ᱵᱟᱨᱤᱯᱚᱫᱟ ᱟᱥᱟ ᱵᱟᱝᱢᱟ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱨᱤᱱ ᱯᱟᱹᱴᱷᱩᱣᱟᱹ ᱜᱚᱢᱠᱮ ᱛᱟᱠᱚᱣᱟᱜ ᱢᱟᱱᱮ ᱡᱳᱜᱟᱡᱳᱜᱽ ᱤᱫᱤ ᱠᱟᱛᱮ ᱡᱮᱦᱮᱛᱩ ᱩᱱᱠᱩ ᱠᱚ ᱱᱚᱰᱮ ᱟᱵᱚ ᱱᱚᱣᱟ ᱛᱟᱹᱲᱠᱤ ᱟᱹᱛᱩ ᱨᱮ ᱪᱟᱨᱟ ᱠᱚ ᱟᱹᱜᱩ ᱥᱮᱴᱮᱨ ᱠᱮᱜᱼᱟ᱾ ᱚᱱᱟ ᱠᱷᱟᱹᱛᱤᱨ ᱛᱮ ᱟᱵᱚ ᱱᱚᱣᱟ ᱟᱥᱟ ᱯᱟᱦᱴᱟ ᱠᱷᱚᱱ ᱟᱨ ᱟᱞᱮ ᱱᱚᱣᱟ ᱟᱹᱛᱩ ᱯᱟᱦᱴᱟ ᱠᱷᱚᱱ ᱟᱥᱟ ᱵᱟᱝᱢᱟ ᱟᱹᱫᱤᱵᱟᱹᱥᱤ ᱥᱴᱩᱰᱮᱱᱴ ᱮᱥᱳᱥᱤᱭᱮᱥᱚᱱ ᱵᱟᱨᱤᱯᱚᱫᱟ ᱯᱟᱹᱴᱷᱩᱣᱟᱹ ᱜᱟᱶᱛᱟ ᱠᱚ ᱟᱹᱰᱤ ᱟᱹᱰᱤ ᱥᱟᱨᱦᱟᱣ᱾ ᱡᱟᱭᱦᱳᱠ, ᱱᱚᱣᱟ ᱛᱮᱦᱮᱧ ᱟᱞᱮ ᱱᱚᱣᱟ ᱪᱟᱨᱟ ᱠᱚ ᱟᱹᱜᱩ ᱠᱮᱜᱼᱟ ᱠᱚ, ᱟᱵᱚ ᱥᱟᱨᱡᱚᱢ ᱯᱚᱦᱟ ᱠᱚ ᱟᱹᱜᱩ ᱠᱮᱜᱼᱟ ᱠᱚ, ᱟᱹᱰᱤ ᱟᱹᱰᱤ ᱥᱟᱨᱦᱟᱣ᱾ ᱟᱨ ᱱᱚᱣᱟ ᱠᱚ ᱪᱮᱫ ᱞᱮᱠᱟᱞᱮ ᱦᱟᱨᱟᱭᱟᱞᱮ, ᱡᱚᱛᱚᱱ ᱠᱟᱛᱮ ᱪᱮᱫ ᱞᱮᱠᱟᱞᱮ ᱢᱟᱨᱟᱝ ᱢᱟᱨᱟᱝ ᱫᱟᱨᱮ ᱦᱚᱪᱚᱭᱟᱞᱮ, ᱚᱱᱟᱜᱮ ᱟᱞᱮ ᱟᱹᱰᱤᱜᱟᱱ ᱫᱟᱭᱤᱛᱛᱚ ᱛᱟᱦᱮᱸᱭᱮᱱ ᱛᱟᱞᱮᱭᱟ᱾ ᱜᱟᱱᱚᱜᱼᱟ ᱛᱚ? ᱠᱩᱲᱤ ᱠᱚ᱾